ᱚᱱᱠᱟ ᱜᱮ ᱵᱟᱵᱟᱨᱭᱟ ᱞᱟᱜᱟ ᱤᱫᱤᱭᱟᱜ ᱢᱮ, ᱫᱮᱞᱮ ᱢᱚᱴᱟᱜ ᱛᱟᱢᱟ᱾ ᱵᱟᱝᱟ, ᱛᱮᱯᱮᱱ ᱤᱫᱤᱜ ᱠᱟᱱᱟ, ᱛᱮᱯᱮᱱ᱾ ᱛᱮᱯᱮᱱ ᱨᱮᱦᱚᱸ ᱵᱟᱠᱷᱟᱱ ᱰᱚᱵᱚᱞ ᱰᱚᱵᱚᱞ ᱯᱟᱹᱴᱤ ᱤᱫᱤ ᱞᱮᱠᱷᱟᱱ ᱵᱮᱥᱚᱜ ᱜᱮᱭᱟ᱾ ᱪᱟᱨᱮᱡ ᱢᱟ ᱠᱮᱴᱮᱡ ᱜᱮᱭᱟ ᱥᱮ᱾ ᱮᱭ ᱦᱚᱪᱪᱷᱮ, ᱤᱧᱟᱹᱜ ᱦᱩᱭᱩᱜ ᱠᱟᱱᱟ ᱠᱟᱹᱴᱤᱡ ᱠᱟᱹᱴᱤᱡ᱾ ᱚᱱᱟ ᱠᱚᱫᱚ ᱵᱟᱪᱷᱟᱣ ᱦᱩᱭᱩᱜᱼᱟ ᱱᱟᱦᱟᱜ, ᱯᱷᱩᱲᱩᱜ ᱞᱟᱹᱜᱤᱫ᱾ ᱯᱷᱩᱲᱩᱜ ᱞᱟᱹᱜᱤᱫ ᱫᱚ ᱟᱹᱜᱩ ᱠᱟᱜᱼᱟ ᱠᱤᱱ᱾ ᱧᱮᱞ ᱫᱟᱲᱮᱭᱟᱜ ᱠᱟᱱᱟ ᱯᱮ, ᱟᱞᱮ ᱯᱩᱨᱟᱹ ᱱᱚᱰᱮ ᱯᱤᱴᱷᱟᱹ ᱞᱟᱹᱜᱤᱫ ᱛᱚᱲ ᱡᱷᱚᱲ ᱯᱟᱛᱲᱟ ᱞᱮ ᱯᱟᱹᱴᱤᱭᱮᱜᱼᱟ᱾ ᱦᱳᱭ, ᱯᱟᱛᱲᱟ ᱞᱮ ᱯᱟᱹᱴᱤᱭᱮᱜᱼᱟ ᱞᱮ᱾ ᱤᱧ ᱱᱚᱣᱟ ᱦᱚᱸ ᱵᱟᱝ ᱵᱟᱰᱟᱭ ᱜᱤᱭᱟᱹᱧ, ᱦᱟᱺᱰᱤ ᱞᱮᱠᱟ ᱜᱮ᱾ ᱛᱚ ᱟᱭᱳ ᱴᱷᱮᱱ ᱠᱷᱚᱱ ᱜᱮ ᱪᱮᱫ ᱮᱜ ᱟᱹᱧ᱾ ᱤᱧ ᱫᱚ ᱵᱮᱱᱟᱣ ᱠᱟᱹᱧ ᱱᱚᱝᱠᱟ᱾ ᱵᱟᱝ ᱱᱚᱣᱟ ᱢᱟ ᱦᱩᱭᱩᱜ ᱠᱟᱱᱟ᱾ ᱯᱟᱱ ᱯᱚᱛᱨᱚ ᱵᱮᱱᱟᱣ ᱠᱮᱜᱼᱟᱢ᱾ ᱯᱟᱱ᱾ ᱟᱨᱚ ᱜᱩᱞ ᱢᱮ᱾ ᱱᱚᱰᱮ ᱟᱨᱚ ᱡᱚᱲᱟ ᱦᱩᱭᱩᱜᱼᱟ, ᱡᱚᱲᱟ ᱞᱮᱠᱷᱟᱱ ᱜᱮ ᱦᱩᱭᱩᱜᱼᱟ᱾ ᱟᱨ ᱟᱭᱳ ᱫᱚ ᱯᱟᱹᱴᱤ ᱢᱮ, ᱯᱟᱹᱴᱤ, ᱯᱟᱹᱴᱤ, ᱯᱟᱹᱴᱤ᱾ ᱟᱭᱳ ᱫᱚ ᱵᱮᱱᱟᱣ ᱠᱟᱜ ᱟᱹᱰᱤ ᱪᱚᱨᱚᱠ, ᱯᱩᱨᱟᱹ ᱜᱩᱞ ᱜᱩᱞ, ᱯᱩᱨᱟᱹ ᱜᱩᱞ ᱜᱩᱞ᱾ ᱟᱢ ᱫᱚ ᱠᱷᱟᱹᱞᱤ ᱦᱚᱲᱟᱜ ᱠᱚᱭᱚᱜ ᱠᱟᱜ ᱢᱮ᱾ ᱟᱢ ᱵᱮᱱᱟᱣ ᱢᱮ᱾ ᱤᱧᱟᱹᱜ ᱦᱚᱸ ᱢᱟᱱᱮ ᱜᱟᱱᱚᱜ ᱠᱟᱱᱟ, ᱱᱚᱣᱟ ᱨᱮ ᱠᱷᱟᱹᱞᱤ ᱡᱤᱞ ᱯᱤᱴᱷᱟᱹ ᱵᱮᱱᱟᱣ ᱦᱩᱭᱩᱜᱼᱟ᱾ ᱛᱚ ᱚᱱᱟ ᱵᱷᱩᱜᱟᱹᱜ ᱵᱷᱩᱜᱟᱹᱜ, ᱚᱱᱟ ᱵᱷᱩᱜᱟᱹᱜ ᱵᱷᱩᱜᱟᱹᱜ ᱯᱤᱴᱷᱟᱹ ᱢᱟ ᱫᱟᱹᱲ ᱛᱟᱢᱟ ᱠᱟᱛᱮ᱾ ᱥᱩᱫᱷᱩ ᱡᱤᱞ ᱯᱤᱴᱷᱟᱹ ᱜᱮ ᱛᱚ ᱦᱩᱭᱩᱜᱼᱟ, ᱫᱟᱠᱟ ᱢᱟ ᱵᱟᱵᱚᱱ ᱡᱚᱢᱟ ᱱᱚᱣᱟ ᱨᱮ᱾ ᱚᱱᱟ ᱯᱤᱴᱷᱟᱹ ᱜᱮ ᱛᱚ ᱩᱰᱩᱠ ᱪᱟᱵᱟᱜ ᱛᱟᱢᱟ ᱥᱚᱭ ᱠᱟᱛᱮ᱾ ᱵᱟᱝᱟ, ᱞᱟᱜᱟᱭ ᱤᱧ ᱵᱷᱤᱛᱤᱨ ᱨᱮ ᱟᱨᱚ᱾ ᱱᱚᱝᱠᱟ ᱞᱟᱜᱟ ᱞᱟᱜᱟ ᱛᱮ ᱜᱳᱞ ᱜᱳᱞ ᱵᱮᱱᱟᱣ ᱞᱮᱠᱷᱟᱱ ᱜᱮ ᱦᱩᱭᱩᱜᱼᱟ᱾ ᱞᱟᱹᱭᱟᱭ ᱱᱟᱦᱟᱜ᱾ ᱟᱫᱚ ᱱᱚᱜᱼᱚᱭ ᱤᱧ ᱞᱟᱹᱭ ᱟᱠᱚ ᱠᱟᱱᱟ, ᱱᱚᱜᱼᱚᱭ ᱵᱟᱹᱦᱩ ᱠᱩᱲᱤᱧ ᱞᱟᱹᱭᱟᱭ ᱠᱟᱱᱟ, ᱟᱨ ᱱᱚᱝᱠᱟ ᱡᱟᱦᱟᱸ ᱛᱤᱥᱚᱜ ᱱᱚᱝᱠᱟ ᱵᱚᱱ ᱥᱟᱠᱨᱟᱛᱚᱜᱼᱟ, ᱱᱚᱝᱠᱟ ᱯᱟᱹᱴᱤ ᱠᱚ ᱪᱮᱫ ᱢᱮ, ᱟᱨ ᱯᱤᱴᱷᱟᱹ ᱠᱚᱢ ᱛᱮᱭᱟᱨᱟ, ᱟᱨ ᱱᱚᱝᱠᱟ ᱯᱟᱛᱲᱟ ᱠᱟᱛᱮᱫ ᱮᱱᱟ ᱡᱮ ᱠᱤ ᱜᱟᱱᱚᱜᱼᱟ, ᱯᱤᱴᱷᱟᱹ ᱤᱥᱤᱱᱚᱜᱼᱟ, ᱵᱟᱠᱷᱟᱱ ᱵᱮᱨᱮᱞ ᱜᱮ ᱛᱟᱦᱮᱱᱟ᱾ ᱛᱮᱦᱮᱧ ᱨᱤᱧ ᱯᱟᱹᱴᱤᱜᱼᱟ, ᱫᱮᱱᱮ ᱜᱟᱯᱟ ᱥᱮᱛᱟᱜ ᱨᱮ ᱞᱮ ᱧᱤᱫᱟᱹ ᱨᱮᱞᱮ ᱯᱤᱴᱷᱟᱹᱭᱟ᱾ ᱟᱫᱚ ᱚᱱᱟ ᱠᱷᱟᱹᱛᱤᱨ ᱛᱮ ᱛᱮᱦᱮᱧ ᱨᱮ ᱥᱟᱠᱟᱢ ᱯᱟᱹᱴᱤᱧ ᱪᱮᱫ ᱟᱭ ᱠᱟᱱᱟ᱾ ᱟᱨ ᱵᱟᱠᱷᱟᱱ ᱥᱮᱛᱟᱜ ᱫᱚ ᱵᱟᱭ ᱜᱟᱱ ᱫᱟᱲᱮᱭᱟᱜᱼᱟ ᱞᱚᱜᱚᱱ ᱞᱚᱜᱚᱱ ᱛᱮ᱾ ᱜᱤᱫᱽᱨᱟᱹ ᱠᱚᱠᱚ ᱡᱚᱢ ᱥᱟᱱᱟ ᱠᱚᱣᱟ, ᱞᱚᱜᱚᱱ ᱠᱚ ᱠᱚᱠᱚᱭᱟ᱾ ᱟᱨ ᱚᱱᱟ ᱠᱷᱟᱹᱛᱤᱨ ᱛᱮ ᱛᱮᱦᱮᱧ ᱞᱤᱧ ᱨᱮᱰᱤ ᱠᱟᱜ ᱠᱟᱱᱟ᱾ ᱟᱨ ᱢᱤᱫᱴᱮᱱ ᱞᱟᱜᱟᱣ ᱢᱮ, ᱯᱩᱨᱟᱹ ᱜᱩᱞᱩᱜ ᱛᱟᱢᱟ ᱯᱩᱨᱟᱹ᱾ ᱟᱹᱰᱤ ᱪᱮᱦᱨᱟ᱾ ᱚᱱᱟ ᱟᱭᱰᱤᱭᱟ᱾ ᱦᱟᱱᱟ ᱪᱤᱨᱟᱹ ᱦᱚᱪᱚ ᱠᱮᱜᱼᱟ᱾ ᱪᱤᱨᱟᱹ ᱦᱚᱪᱚᱣᱟ᱾ ᱵᱟᱝᱟ, ᱴᱷᱤᱠ ᱜᱮ ᱛᱟᱭᱟ, ᱯᱩᱨᱟᱹ᱾ ᱟᱨ ᱢᱤᱫᱴᱮᱱ ᱞᱟᱜᱟᱣ ᱢᱮ, ᱦᱩᱭᱩᱜᱼᱟ᱾ ᱚᱸᱰᱮ ᱛᱮᱱ ᱜᱚᱫ ᱠᱟᱜ ᱢᱮ, ᱵᱷᱤᱛᱤᱨ ᱥᱮᱱ ᱛᱮ᱾ ᱦᱳᱭ᱾ ᱵᱟᱝᱟ, ᱟᱨ ᱵᱷᱤᱛᱤᱨ ᱵᱷᱚᱨᱟᱣ ᱢᱮ᱾ ᱵᱟᱥ, ᱵᱟᱥ, ᱧᱮᱞ ᱠᱮᱜᱼᱟ, ᱜᱩᱞ ᱮᱱᱟ᱾ ᱚᱱᱠᱟ ᱜᱮ ᱵᱷᱚᱨᱟᱣ ᱤᱫᱤ ᱠᱮᱜᱼᱟᱢ ᱛᱚ, ᱜᱩᱞ ᱜᱩᱞ ᱡᱷᱚᱛᱚ ᱦᱩᱭᱩᱜ ᱠᱟᱱᱟ᱾ ᱥᱩᱯᱩᱨ ᱯᱷᱟᱭᱱᱟ ᱛᱚ ᱵᱟᱝ ᱵᱟᱲᱟᱭ ᱜᱮ ᱜᱟᱱ ᱠᱮᱜᱼᱟ᱾ ᱥᱚᱡᱷᱮ ᱛᱮᱫᱚ ᱜᱟᱱ ᱠᱮᱜᱮᱭᱟ ᱦᱩᱱᱟᱹᱝ ᱫᱚ, ᱩᱞᱴᱟᱹ ᱛᱮ ᱦᱟᱱᱠᱟ ᱫᱚ ᱵᱟᱹᱴᱤ ᱩᱞᱴᱟᱹ ᱜᱮ ᱵᱩᱡᱷᱟᱹᱣᱮᱜᱼᱟ᱾ ᱩᱞᱴᱟᱹ ᱜᱮ ᱵᱩᱡᱷᱟᱹᱣᱮᱜᱼᱟ᱾ ᱥᱚᱡᱷᱮ ᱚᱱᱟ ᱨᱮ ᱯᱟᱹᱴᱤ ᱦᱩᱭᱩᱜᱼᱟ, ᱰᱚᱵᱚᱞ ᱯᱟᱹᱴᱤᱜᱼᱟ ᱱᱚᱣᱟ ᱨᱮ᱾ ᱦᱟᱯᱮ ᱠᱚᱲᱟ ᱤᱧ ᱧᱮᱞ ᱞᱮᱜᱮ᱾ ᱚᱱᱟ ᱵᱟᱝ ᱦᱩᱭ ᱞᱮᱜᱼᱟ᱾ ᱟᱨᱮ ᱦᱩᱭ ᱚᱱᱟ ᱢᱤᱫᱴᱤᱡ ᱥᱟᱠᱟᱢ᱾ ᱟᱪᱪᱷᱟ, ᱟᱪᱪᱷᱟ, ᱥᱚᱱᱚ, ᱟᱢ ᱢᱤᱫᱴᱤᱡ ᱯᱟᱹᱴᱤ ᱛᱟᱞᱟᱝ ᱢᱮᱥᱮ, ᱛᱤᱱᱟᱹᱜ ᱜᱮᱭᱟᱱ ᱮᱢᱚᱜ ᱠᱟᱱᱟ᱾ ᱦᱳᱭ᱾ ᱜᱮᱭᱟᱱ ᱮᱢ ᱢᱟ ᱱᱚᱰᱮ᱾ ᱯᱟᱹᱴᱤ ᱡᱩᱫᱤ ᱮᱠᱞᱟ ᱛᱮ ᱡᱷᱚᱛᱚ ᱯᱟᱹᱴᱤ ᱪᱚᱭ᱾ ᱟᱢ ᱢᱤᱫᱴᱟᱝ ᱜᱮ ᱯᱟᱹᱴᱤ ᱢᱮ᱾ ᱡᱷᱚᱛᱚ ᱯᱟᱹᱴᱤ ᱫᱚ ᱵᱟᱝ᱾ ᱱᱚᱰᱮ ᱢᱤᱫᱴᱤᱡ ᱯᱟᱹᱴᱤ, ᱱᱚᱰᱮ᱾ ᱟᱨ ᱢᱤᱫᱴᱟᱝ ᱰᱚᱵᱚᱞ ᱟᱢ, ᱚᱱᱟ ᱰᱚᱵᱚᱞ ᱞᱟᱜᱟᱣ ᱚᱱᱟ ᱵᱩᱲᱤ ᱥᱟᱵ ᱟᱠᱟᱫ ᱴᱷᱮᱱ, ᱚᱱᱟ ᱵᱩᱲᱤ ᱥᱟᱵ ᱟᱠᱟᱫ᱾ ᱱᱚᱰᱮ ᱟᱨ ᱢᱤᱫᱴᱟᱝ ᱵᱷᱚᱨᱟᱣ ᱞᱟᱹᱜᱤᱫ᱾ ᱟᱨ ᱠᱟᱹᱴᱤᱡ ᱱᱚᱝᱠᱟ ᱛᱮ ᱵᱷᱚᱨᱟᱣ ᱤᱫᱤᱭᱟᱜ ᱢᱮ, ᱫᱟᱹᱨᱭᱟᱹ᱾ ᱤᱧ ᱛᱚ ᱧᱮᱞ ᱢᱮ, ᱵᱟᱵᱟ ᱨᱮᱭᱟᱜ ᱤᱧ ᱵᱷᱚᱨᱟᱜ ᱠᱟᱱᱟ, ᱱᱚᱜᱼᱚᱭ᱾ ᱦᱳᱭ, ᱵᱟᱵᱟ ᱨᱮᱭᱟᱜ ᱤᱧ ᱵᱷᱚᱨᱟᱜ ᱠᱟᱱᱟ᱾ ᱪᱮᱞᱮ, ᱪᱮᱞᱮ, ᱪᱮᱞᱮ? ᱫᱮᱠᱷᱤ ᱟᱢᱟᱜ᱾ ᱤᱧᱟᱹᱜ ᱦᱟᱱᱮ, ᱦᱟᱱᱮ, ᱦᱟᱱᱮ ᱛᱤᱧ᱾ ᱩᱠᱩᱨᱤᱡ? ᱚᱱᱮ ᱫᱚ ᱡᱚᱱᱚᱜ ᱴᱷᱮᱱ᱾ ᱚᱱᱟ ᱫᱚ ᱤᱧᱟᱹᱜ ᱠᱟᱱᱟ᱾ ᱪᱟᱨᱮᱡ ᱦᱚᱪᱚᱝ ᱢᱮ, ᱪᱟᱨᱮᱡ ᱦᱚᱪᱚᱝ ᱢᱮ, ᱚᱱᱟ ᱤᱧᱟᱹᱜ ᱠᱟᱱᱟ᱾ ᱚᱱᱟ ᱫᱚ ᱤᱧᱟᱹᱜ, ᱤᱧᱟᱹᱜ᱾ ᱤᱧᱟᱹᱜ, ᱤᱧᱟᱹᱜ᱾ ᱠᱷᱟᱹᱞᱤ ᱛᱩᱨᱩ ᱛᱩᱨᱩ ᱞᱟᱹᱭᱮᱜᱼᱟᱭ᱾ ᱟᱡ ᱢᱟ ᱵᱟᱭ ᱫᱟᱲᱮᱭᱟᱜᱼᱟᱭ᱾ ᱟᱵᱟᱨ ᱱᱚᱜᱼᱚᱭ ᱢᱟ, ᱞᱮᱴᱚ ᱞᱟᱹᱜᱤᱫ ᱢᱟ ᱵᱮᱱᱟᱣ ᱛᱟᱞᱟᱝ ᱢᱮ, ᱟᱨ ᱯᱤᱴᱷᱟᱹ ᱞᱟᱹᱜᱤᱫ ᱫᱚ ᱦᱟᱱᱮ ᱦᱟᱸᱰᱮᱧ ᱜᱮᱫ ᱵᱮᱱᱟᱣ ᱠᱟᱜᱼᱟ᱾ ᱟᱨᱦᱚᱸ ᱞᱟᱡ ᱠᱚ ᱟᱨᱦᱚᱸ ᱛᱟᱦᱮᱸᱭᱮᱱᱟ᱾ ᱚᱱᱟ ᱫᱚ ᱠᱚᱥᱟ ᱠᱟᱛᱮ ᱵᱚ ᱫᱚᱦᱚ ᱠᱟᱜᱼᱟ᱾ ᱞᱟᱹᱭᱟᱵᱚᱱ ᱦᱟᱸᱜ᱾ ᱛᱟᱭᱚᱢ ᱠᱚᱛᱮ ᱵᱚ ᱞᱮᱴᱚᱭᱟ᱾ ᱢᱟᱹᱭ, ᱚᱠᱟᱭᱮᱱᱟᱢ ᱱᱟ? ᱦᱤᱡᱩᱜ ᱢᱮ, ᱯᱤᱴᱷᱟᱹᱭ ᱢᱮ ᱫᱮ᱾ ᱱᱟᱜᱼᱟᱭ ᱞᱤᱧ ᱜᱮᱫ ᱦᱩᱭᱟᱫ ᱢᱮ ᱫᱚ᱾ ᱦᱮᱸ᱾ ᱦᱤᱡᱩᱜ ᱢᱮ, ᱦᱤᱡᱩᱜ ᱢᱮ, ᱦᱤᱡᱩᱜ ᱢᱮ, ᱫᱮ ᱞᱚᱜᱚᱱ ᱞᱚᱜᱚᱱ ᱤᱥᱤᱱ ᱜᱚᱫ ᱠᱟᱠᱚ ᱢᱮ᱾ ᱞᱚᱜᱚᱱ ᱞᱚᱜᱚᱱ ᱠᱚ ᱡᱚᱢᱟ᱾ ᱟᱨ ᱢᱟ ᱵᱟ ᱡᱟᱶᱟᱭ, ᱪᱩᱨᱩ ᱢᱟᱨᱟᱝ, ᱜᱮᱫ ᱜᱚᱫ ᱛᱮ ᱟᱹᱵᱤᱱ ᱫᱚ ᱛᱤᱱᱟᱹᱜ ᱵᱤᱱ ᱦᱟᱱᱟ? ᱥᱟᱱᱟᱢ ᱠᱚᱜᱮ ᱡᱚᱦᱟᱨ ᱟᱨ ᱥᱟᱹᱜᱩᱱ ᱥᱟᱠᱨᱟᱛ᱾ ᱛᱮᱦᱮᱧ ᱫᱚ ᱦᱩᱭᱩᱜ ᱠᱟᱱᱟ ᱥᱟᱠᱨᱟᱛ, ᱡᱷᱚᱛᱚ ᱵᱟᱰᱟᱭ ᱜᱮᱭᱟ ᱯᱮ, ᱟᱨ ᱥᱮᱛᱟᱜ ᱥᱮᱛᱟᱜ ᱪᱟᱹᱞᱩ ᱠᱟᱱᱟ᱾ ᱱᱚᱰᱮ ᱧᱮᱞ ᱯᱮ, ᱥᱩᱠᱨᱤ ᱡᱤᱞ ᱯᱤᱴᱷᱟᱹ ᱞᱟᱹᱜᱤᱫ ᱯᱨᱤᱯᱟᱨᱮᱥᱚᱱ ᱪᱟᱹᱞᱩ ᱠᱟᱱᱟ᱾ ᱛᱚ ᱩᱛᱩ ᱤᱥᱤᱱ ᱦᱩᱭ ᱠᱟᱜᱼᱟ ᱞᱮ, ᱱᱤᱛᱚᱜ ᱠᱷᱟᱹᱞᱤ ᱯᱤᱴᱷᱟᱹ ᱵᱮᱱᱟᱣᱟᱞᱮ ᱟᱨ ᱞᱚᱜᱚᱱ ᱞᱚᱜᱚᱱ ᱡᱚᱢᱟᱞᱮ᱾ ᱯᱩᱨᱟᱹ ᱛᱤᱱᱟᱹᱜ ᱵᱟᱡᱟᱜ ᱠᱟᱱᱟ? ᱥᱮᱛᱟᱜ ᱮᱠᱫᱚᱢ 6ᱴᱟ 7ᱴᱟ ᱜᱮ ᱵᱟᱡᱟᱜ ᱠᱟᱱᱟ᱾ ᱟᱹᱰᱤ ᱜᱟᱱ ᱠᱟᱹᱢᱤ ᱢᱮᱱᱟᱜᱼᱟ, ᱛᱚ ᱱᱚᱣᱟ ᱫᱚ ᱡᱟᱥᱴ ᱜᱤᱫᱽᱨᱟᱹ ᱠᱚ ᱡᱚᱢᱟ ᱠᱚ, ᱛᱚ ᱚᱱᱟ ᱠᱷᱟᱹᱛᱤᱨ ᱞᱚᱜᱚᱱ ᱞᱚᱜᱚᱱ ᱵᱮᱱᱟᱣ ᱦᱩᱭᱩᱜ ᱠᱟᱱᱟ᱾ ᱟᱯᱮ ᱪᱮᱫ ᱞᱮᱠᱟ ᱵᱮᱱᱟᱣ ᱠᱟᱜ ᱯᱮ, ᱚᱱᱟ ᱦᱚᱸ ᱠᱟᱹᱴᱤᱡ ᱞᱟᱹᱭ ᱯᱮ ᱠᱚᱢᱮᱱᱴ ᱨᱮ᱾ ᱟᱨ ᱱᱚᱣᱟ ᱯᱨᱚᱥᱮᱥ ᱵᱟᱝ ᱫᱮᱠᱷᱟᱣ ᱫᱟᱲᱮ ᱞᱮᱭᱟᱹᱧ, ᱠᱟᱨᱚᱱ ᱟᱹᱰᱤ ᱜᱟᱱ ᱠᱟᱹᱢᱤ ᱛᱟᱦᱮᱸ ᱞᱮᱱᱟ, ᱵᱟᱰᱟᱭ ᱜᱮᱭᱟ ᱯᱮ ᱥᱟᱠᱨᱟᱛ ᱨᱮᱢᱟ ᱟᱹᱰᱤ ᱜᱟᱱ ᱠᱟᱹᱢᱤ ᱠᱚ ᱛᱟᱦᱮᱱ ᱜᱮᱭᱟ᱾ ᱛᱚ ᱱᱚᱣᱟ ᱯᱨᱚᱥᱮᱥ ᱢᱟ ᱵᱟᱞᱮ ᱫᱮᱠᱷᱟᱣ ᱫᱟᱲᱮ ᱠᱟᱜ ᱞᱮ, ᱡᱷᱚᱛᱚ ᱦᱚᱲ ᱵᱟᱰᱟᱭ ᱜᱮᱭᱟ ᱯᱮ ᱪᱮᱠᱟ ᱵᱮᱱᱟᱣ ᱜᱮᱭᱟ ᱠᱚ᱾ ᱛᱚ ᱩᱛᱩ ᱤᱥᱤᱱ ᱦᱩᱭ ᱠᱟᱜ ᱞᱮ, ᱱᱤᱛᱚᱜ ᱠᱷᱟᱹᱞᱤ ᱦᱚᱞᱚᱝ ᱮᱢ ᱠᱟᱛᱮ ᱱᱚᱣᱟ ᱯᱤᱴᱷᱟᱹ ᱠᱚᱨᱟᱭᱟᱞᱮ ᱱᱟᱦᱟᱜ᱾ ᱧᱮᱞ ᱯᱮ ᱪᱮᱫ ᱞᱮᱠᱟ ᱵᱮᱱᱟᱜ ᱤᱧ, ᱡᱷᱚᱛᱚ ᱦᱚᱲ ᱠᱚ ᱵᱟᱰᱟᱭ ᱜᱮᱭᱟ ᱯᱮ, ᱛᱟᱣ ᱧᱮᱞ ᱯᱮ᱾ ᱠᱟᱹᱴᱤᱡ ᱠᱟᱹᱴᱤᱡ ᱦᱚᱞᱚᱝ ᱮᱢ ᱠᱟᱛᱮ ᱱᱚᱣᱟ ᱢᱟᱠᱷᱟᱣ ᱦᱩᱭᱩᱜᱼᱟ᱾ ᱟᱹᱰᱤ ᱜᱟᱱ ᱦᱚᱲ ᱟᱹᱰᱤ ᱨᱚᱠᱚᱢ ᱵᱷᱟᱵᱮ ᱵᱮᱱᱟᱣ ᱜᱮᱭᱟ ᱠᱚ, ᱟᱹᱰᱤ ᱜᱟᱱ ᱦᱚᱲ ᱠᱟᱸᱪᱟ ᱛᱮ ᱵᱮᱱᱟᱣ ᱜᱮᱭᱟ ᱠᱚ᱾ ᱟᱞᱮ ᱫᱚ ᱩᱛᱩ ᱤᱥᱤᱱ ᱠᱟᱛᱮ ᱜᱮ ᱵᱮᱱᱟᱣ ᱜᱮᱭᱟᱞᱮ, ᱠᱟᱨᱚᱱ ᱱᱚᱣᱟ ᱡᱟᱹᱥᱛᱤ ᱥᱤᱡᱟᱹᱜ ᱜᱮᱭᱟ᱾ ᱠᱟᱹᱴᱤᱡ ᱞᱚᱞᱚ ᱞᱚᱞᱚ ᱨᱮ ᱢᱮᱥᱟ ᱞᱮᱠᱷᱟᱱ ᱛᱟᱦᱞᱮ ᱠᱟᱹᱴᱤᱡ ᱱᱚᱨᱚᱢ ᱦᱩᱭᱩᱜᱼᱟ, ᱴᱷᱟᱱᱰᱟ ᱠᱟᱛᱮ ᱢᱮᱥᱟ ᱞᱮᱠᱷᱟᱱ ᱠᱟᱹᱴᱤᱡ ᱠᱮᱴᱮᱡᱚᱜ ᱜᱮᱭᱟ᱾ ᱦᱚᱞᱟ ᱨᱮᱢᱟ ᱱᱚᱣᱟ ᱯᱟᱛᱟ ᱠᱚ ᱵᱮᱱᱟᱣ ᱦᱩᱭ ᱠᱟᱛᱮ ᱫᱚᱦᱚ, ᱨᱮᱰᱤ ᱠᱟᱛᱮ ᱫᱚᱦᱚ ᱞᱮᱭᱟ ᱞᱮ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱚᱲᱟᱜ ᱨᱮᱜᱮ ᱵᱮᱱᱟᱣ ᱟᱠᱟᱫ ᱞᱮ᱾ ᱟᱭᱳ ᱜᱮ ᱵᱮᱱᱟᱣ ᱟᱠᱟᱫ, ᱤᱧ ᱫᱚ ᱪᱮᱫ ᱟᱠᱟᱫᱟᱹᱧ, ᱤᱧ ᱢᱟ ᱵᱟᱝ ᱵᱟᱰᱟᱭᱤᱧ᱾ ᱛᱚ ᱱᱤᱛᱚᱜ ᱱᱚᱣᱟ ᱢᱟᱠᱷᱟᱣ ᱦᱩᱭᱱᱟ, ᱱᱤᱛᱚᱜ ᱱᱚᱣᱟ ᱵᱮᱱᱟᱣ ᱞᱟᱹᱜᱤᱫ ᱞᱤᱧ᱾ ᱮᱠᱪᱩᱭᱮᱞᱤ ᱱᱩᱠᱩ ᱡᱤᱞ ᱠᱩᱴᱤ ᱟᱹᱰᱤ ᱥᱮᱬᱟ ᱥᱮᱬᱟ ᱠᱚᱨᱟᱣ ᱠᱟᱜᱼᱟ ᱠᱚ, ᱵᱟᱠᱷᱟᱱ ᱦᱩᱰᱤᱧ ᱦᱩᱰᱤᱧ ᱠᱚᱨᱟᱣ ᱞᱮᱠᱷᱟᱱ ᱫᱚ᱾ এই দৌড়িলা, এই দৌড়িলা। ᱞᱮᱴᱚ᱾ ᱦᱮᱸ? ଦେ, ଆଣ୍ଟି ସାଙ୍ଗେ ଖାଇବୁ ପିଠା, ଭିଡିଓ କରୁଛି। ତୋହରି ପାଇଁ ବନୁଛି ପିଠା। ᱞᱮᱴᱚ ᱡᱚᱢᱟᱢ, ᱞᱮᱴᱚ? ᱦᱮᱸ, ᱞᱮᱴᱚ ᱡᱚᱢᱟ, ᱞᱮᱴᱚ᱾ ᱫᱟᱞ ᱧᱚᱜ ᱢᱮ, ᱫᱟᱞ ᱧᱚᱜ ᱢᱮ᱾ ᱱᱚᱝᱠᱟ, ᱱᱚᱝᱠᱟ ᱛᱤ ᱛᱮ ᱱᱚᱝᱠᱟ, ᱛᱷᱟᱯ, ᱛᱷᱟᱯ᱾ ᱚᱱᱟᱜᱮ ᱯᱤᱴᱷᱟᱹ ᱵᱟᱹᱵᱩ᱾ ᱦᱮᱸ, ᱦᱮᱸ, ᱢᱟ᱾ ᱚᱠᱟ? ᱢᱮᱨᱚᱢ ᱞᱟᱡ, ᱥᱤᱢ ᱞᱟᱡ᱾ ᱟᱨ ᱯᱟᱛᱲᱟ ᱵᱚ ᱛᱩᱫ ᱛᱟᱦᱮᱸ ᱫᱚ? ᱯᱟᱛᱲᱟ ᱤᱧ᱾ ᱱᱚᱰᱮ ᱫᱩᱲᱩᱵ, ᱫᱩᱲᱩᱵ ᱮᱱᱟ᱾ ᱟᱹᱜᱩᱭ ᱢᱮ, ᱟᱹᱜᱩᱭ ᱢᱮ, ᱯᱟᱹᱴᱤᱭᱟᱞᱟᱝ᱾ ᱦᱟᱸᱰᱮ ᱵᱟᱹᱦᱩ ᱴᱷᱮᱱ ᱠᱷᱚᱱ ᱟᱨ ᱯᱮ ᱟᱹᱜᱩᱭ ᱢᱮ᱾ ᱚᱸᱰᱮ ᱜᱮ ᱛᱟᱦᱮᱸ ᱞᱮᱱ ᱫᱚ ᱦᱩᱭᱩᱜᱼᱟ᱾ ᱦᱩᱭᱱᱟ ᱥᱮ? ᱵᱟᱝ᱾ ᱮᱭ᱾ ᱚᱱᱟ ᱛᱟᱣᱟ ᱥᱮ ᱵᱟᱝ ᱠᱟᱱᱟ? ᱚᱠᱟ ᱨᱟᱣᱟᱞᱟᱜ ᱟᱹᱜᱩ ᱠᱟᱜ ᱫᱚ? ᱦᱟᱢᱟᱞ ᱜᱮᱭᱟ ᱥᱮ ᱨᱟᱣᱟᱞ ᱜᱮᱭᱟ? ᱵᱟᱝ ᱵᱟᱰᱟᱭ, ᱚᱸᱰᱮ ᱱᱚᱣᱟ ᱜᱮ ᱦᱟᱹᱨᱩᱵ ᱛᱟᱦᱮᱸ ᱞᱮᱱᱟ᱾ ᱫᱩ ᱵᱟᱠᱷᱟᱱ ᱧᱮᱞ ᱟᱹᱜᱩᱭ ᱢᱮ ᱫᱩ᱾ ᱪᱮᱫ? ᱯᱟᱛᱲᱟ ᱟᱹᱰᱤ ᱜᱟᱱ ᱵᱮᱱᱟᱣ ᱦᱩᱭ ᱞᱮᱱᱟ, ᱟᱨᱚ ᱪᱮᱫ ᱠᱚᱪᱚ ᱡᱚᱢ ᱠᱮᱜᱼᱟ ᱠᱚ ᱜᱤᱫᱽᱨᱟᱹ ᱠᱚ, ᱛᱚ ᱞᱚᱜᱚᱱ ᱞᱚᱜᱚᱱ ᱚᱱᱟ ᱪᱟᱵᱟᱭᱮᱱᱟ, ᱛᱚ ᱚᱱᱟ ᱠᱷᱟᱹᱛᱤᱨ ᱟᱭᱳ ᱟᱹᱜᱩ ᱠᱟᱭ ᱟᱨᱚ ᱵᱮᱱᱟᱣ ᱞᱟᱹᱜᱤᱫ᱾ ᱱᱤᱛᱚᱜ ᱜᱮ ᱵᱮᱱᱟᱣᱮᱱ ᱦᱟᱸᱜ᱾ ᱱᱚᱣᱟ ᱫᱚ ᱵᱟᱝ ᱫᱟᱯᱟᱞ ᱟᱠᱟᱫᱟᱹᱧ ᱱᱚᱰᱮ ᱪᱩᱞᱦᱟᱹ ᱛᱮ, ᱛᱚ ᱞᱚᱜᱚᱱ ᱞᱚᱜᱚᱱ ᱜᱮ ᱥᱮᱸᱜᱮᱞ ᱡᱩᱞᱩᱜᱼᱟ ᱱᱟ, ᱚᱱᱟ ᱠᱷᱟᱹᱛᱤᱨ ᱫᱟᱯᱟᱞ ᱵᱟᱝ ᱦᱩᱭᱩᱜᱼᱟ᱾ ᱦᱮᱸ, ᱩᱱᱠᱩ ᱜᱤᱫᱽᱨᱟᱹ ᱠᱚ ᱢᱟᱥᱮ ᱛᱤᱨᱮᱞᱤᱧ ᱤᱥᱤᱱᱟ, ᱩᱱᱠᱩ ᱜᱤᱫᱽᱨᱟᱹ ᱢᱟ ᱦᱟᱱᱠᱩ ᱠᱚ ᱦᱚᱨᱚ ᱠᱮᱫ ᱞᱤᱧᱟ, ᱯᱤᱴᱷᱟᱹ ᱪᱚᱸᱫᱟ ᱞᱤᱧ ᱰᱮᱨᱤ ᱠᱮᱜᱼᱟ᱾ ᱨᱮᱠᱚᱨᱰᱤᱝ ᱪᱟᱹᱞᱩ ᱟᱠᱟᱱᱟ, ᱨᱚᱦᱚᱭ ᱛᱟᱞᱮ᱾ ᱜᱤᱫᱽᱨᱟᱹ ᱠᱚ ᱠᱟᱱᱟ ᱯᱤᱴᱷᱟᱹ᱾ ᱯᱤᱴᱷᱟᱹ ᱛᱤᱨᱮᱞᱤᱧ ᱤᱥᱤᱱᱟ ᱢᱟᱥᱮ? ᱢᱟᱭᱳ, ᱢᱟᱭᱳ, ᱞᱚᱜᱚᱱ ᱞᱚᱜᱚᱱ ᱤᱥᱤᱱ ᱛᱟᱞᱟᱝ ᱢᱮ᱾ ᱤᱥᱤᱱ ᱪᱟᱹᱞᱩ ᱟᱠᱟᱱᱟ᱾ ᱟᱨ ᱱᱚᱛᱮ ᱨᱮ ᱯᱟᱛᱲᱟ ᱦᱚᱸ ᱵᱮᱱᱟᱣ ᱪᱟᱹᱞᱩ ᱟᱠᱟᱱᱟ᱾ ᱞᱚᱜᱚᱱ ᱞᱚᱜᱚᱱ ᱵᱮᱱᱟᱣᱮᱫ ᱟᱹᱠᱤᱱ᱾ ᱦᱟᱱᱠᱤᱱ ᱫᱚ ᱦᱩᱭᱩᱜ ᱠᱟᱱᱟ ᱟᱡᱽᱱᱟᱨᱤᱧ᱾ ᱦᱮᱭ, ᱵᱟᱲᱟᱭ ᱦᱚᱸ ᱵᱟᱹᱧ ᱵᱟᱲᱟᱭᱟ᱾ ᱵᱟᱥ, ᱦᱳᱭ, ᱵᱟᱥ᱾ ᱵᱟᱭ ᱜᱟᱱ ᱫᱟᱜ ᱪᱮᱛᱟᱱ ᱨᱮ ᱥᱩᱨᱩᱜ ᱠᱟᱱᱟ᱾ ᱫᱮ, ᱫᱮ, ᱦᱟᱱᱠᱟ ᱛᱮᱜᱮ, ᱦᱟᱱᱠᱟ ᱛᱮᱜᱮ ᱟᱹᱜᱩ ᱦᱚᱪᱚ᱾ ᱦᱟᱯᱮ, ᱦᱟᱯᱮ, ᱚᱱᱠᱟ ᱛᱮ ᱨᱟᱹᱯᱩᱫ ᱦᱚᱪᱚᱭ ᱠᱟᱱᱟ, ᱫᱮ ᱱᱚᱛᱮ᱾ ᱦᱟᱯᱮ, ᱦᱟᱯᱮ, ᱩᱱᱤ ᱫᱮᱠᱷᱟᱭ ᱠᱟᱱᱟ, ᱫᱮᱠᱷᱟᱭ᱾ ᱱᱚᱜᱼᱚᱭ᱾ ᱟᱹᱣᱨᱤ ᱥᱤᱵᱤᱞᱟ᱾ ᱟᱹᱣᱨᱤ ᱥᱤᱵᱤᱞᱟ᱾ ᱟᱨ ᱠᱟᱹᱴᱤᱡ ᱟᱹᱣᱨᱤ᱾ ᱢᱟᱱᱮ ᱚᱱᱟ ᱞᱟᱛᱟᱨ ᱥᱟᱠᱟᱢ ᱟᱹᱣᱨᱤ ᱨᱚᱸᱜᱚᱜᱼᱟ᱾ ᱟᱨ ᱫᱚᱦᱲᱟ ᱱᱟᱜ ᱞᱚᱴᱟᱜ ᱢᱮ, ᱫᱮᱞᱟ᱾ ᱤᱭᱟᱹ ᱠᱮᱜᱼᱟᱢ, ᱴᱮᱰᱷᱟ ᱠᱮᱜᱼᱟᱢ᱾ ᱴᱮᱰᱷᱟ ᱫᱚ ᱴᱮᱰᱷᱟ ᱜᱮ᱾ ᱟᱨ ᱫᱚᱦᱲᱟ ᱱᱟᱜ ᱞᱚᱴᱟᱜ ᱢᱮ ᱱᱚᱣᱟ ᱯᱟᱥᱴᱟ ᱵᱟ᱾ ᱚᱱᱟ ᱟᱹᱰᱤ ᱪᱩᱨᱩᱠ ᱚᱱᱠᱟ ᱜᱮ ᱥᱟᱵ ᱠᱟᱛᱮ ᱚᱱᱟ ᱦᱚᱞᱟ ᱫᱤᱫᱤ ᱚᱱᱠᱟ ᱛᱮ ᱨᱟᱹᱯᱩᱫ ᱦᱚᱪᱚ ᱠᱮᱜᱼᱟᱭ᱾ ᱱᱚᱣᱟ ᱛᱮ ᱵᱟᱝ ᱦᱩᱭᱩᱜᱼᱟ? ᱚᱱᱠᱟ ᱛᱮ ᱨᱟᱹᱯᱩᱫᱚᱜᱼᱟ᱾ ᱨᱟᱹᱯᱩᱫᱚᱜᱼᱟ ᱚᱱᱠᱟ ᱛᱮ᱾ ᱢᱟᱱᱮ ᱥᱚᱯᱷᱴ ᱜᱮᱭᱟ ᱥᱮ? ᱦᱳᱭ᱾ ᱢᱟᱱᱮ ᱯᱟᱛᱞᱟ ᱜᱮᱭᱟ᱾ ᱯᱟᱛᱞᱟ ᱜᱮᱭᱟ᱾ ᱮᱛᱟᱝ ᱜᱮᱭᱟ᱾ ᱟᱹᱰᱤ ᱥᱟᱱᱛᱟᱲ ᱚᱨᱤᱡᱤᱱᱟᱞ ᱯᱤᱴᱷᱟᱹᱴᱟ ᱮᱛᱟᱝ ᱜᱮᱭᱟ, ᱚᱱᱟ ᱠᱷᱟᱹᱛᱤᱨ ᱛᱮ ᱟᱫᱚ ᱜᱮᱡᱮᱨᱚᱜᱼᱟ, ᱯᱚᱥᱟᱜᱚᱜᱼᱟ᱾ ᱛᱷᱟᱹᱨᱤ ᱛᱮᱜᱮ ᱠᱷᱚᱥᱲᱟᱣ ᱤᱫᱤ᱾ ᱦᱳᱭ᱾ ᱦᱮᱸ, ᱵᱟᱥ᱾ ᱥᱟᱵ ᱠᱟᱛᱮ ᱟᱨ ᱛᱷᱟᱹᱨᱤ ᱨᱮᱜᱮ ᱜᱤᱰᱤ ᱠᱮᱜᱼᱟ᱾ ᱢᱮᱱᱟ, "ᱵᱟᱵᱟ ᱨᱮ, ᱵᱟᱵᱟ ᱨᱮ᱾" ᱵᱚᱛᱚᱨ ᱜᱮ ᱵᱚᱛᱚᱨᱟᱱ ᱱᱩᱭ ᱜᱤᱫᱽᱨᱟᱹ ᱨᱩᱫᱽᱨᱚ ᱠᱚᱭᱚᱜ ᱚᱱᱠᱟ ᱡᱚᱢ ᱦᱚᱪᱚᱭ ᱞᱟᱹᱜᱤᱫ᱾ ᱵᱟᱥ, ᱱᱤᱛᱚᱜ ᱤᱥᱤᱱᱚᱜ ᱛᱟᱢᱟ᱾ ᱴᱷᱤᱠ ᱜᱮᱭᱟ? ᱦᱮᱸ, ᱦᱮᱸ᱾ ᱦᱟᱸᱰᱮ ᱜᱮ᱾ ᱡᱚᱛᱚ? ᱦᱩᱸ᱾ ᱦᱟᱯᱮ ᱤᱧ ᱵᱟᱹᱴᱤ ᱟᱹᱜᱩᱭ᱾ ᱦᱟᱯᱮ ᱵᱟᱹᱴᱤ ᱟᱹᱜᱩᱭ᱾ ᱦᱮᱸ, ᱦᱮᱸ, ᱤᱱᱟᱹ ᱜᱮ᱾ ᱦᱟᱯᱮ ᱟᱨ ᱞᱮᱴᱚ ᱵᱟᱹᱞᱤᱧ ᱞᱮᱴᱚ᱾ ᱥᱚᱱᱚ, ᱥᱚᱱᱚ ᱦᱚᱦᱚᱭ ᱯᱮ, ᱥᱚᱱᱚ, ᱥᱚᱱᱚ᱾ ᱡᱚᱢ ᱞᱟᱹᱜᱤᱫ ᱮᱱᱟᱝ ᱠᱷᱚᱱ ᱟᱹᱪᱩᱨᱚᱜ ᱠᱟᱱᱟ᱾ ᱠᱩᱥᱤ ᱛᱮᱜᱮ ᱞᱩᱭ ᱢᱮ᱾ ᱱᱤᱛᱚᱜ ᱱᱚᱣᱟ ᱠᱚᱢᱯᱞᱤᱴ ᱠᱮᱜᱼᱟ ᱞᱮ᱾ ᱥᱮ ᱡᱤᱞ ᱟᱹᱜᱩᱭ ᱢᱮ ᱞᱮᱴᱚ ᱞᱟᱹᱜᱤᱫ᱾ ᱱᱤᱛᱚᱜ ᱫᱚ ᱯᱤᱴᱷᱟᱹ ᱦᱩᱭᱱᱟ᱾ ᱟᱨ ᱞᱮᱴᱚ ᱞᱟᱹᱜᱤᱫ᱾ ᱮᱵᱟᱨ ᱞᱮᱴᱚ ᱤᱥᱤᱱᱟᱞᱮ᱾ ᱞᱮᱴᱚ ᱫᱚ ᱤᱧ ᱵᱟᱝ ᱜᱟᱱ ᱜᱤᱭᱟᱹᱧ, ᱟᱭᱳ ᱟᱹᱰᱤ ᱪᱚᱨᱚᱠ ᱜᱟᱱ ᱜᱮᱭᱟᱭ, ᱛᱚ ᱟᱭᱳ ᱜᱮ ᱵᱮᱱᱟᱭᱟᱭ᱾ ᱤᱧ ᱠᱚᱭᱚᱜ ᱠᱟᱛᱮ ᱧᱮᱞᱟᱹᱧ ᱟᱨ ᱪᱮᱫᱟᱹᱧ᱾ ᱦᱳᱭ, ᱪᱮᱫ ᱵᱟᱰᱟᱭᱟᱢ ᱪᱮᱫ ᱞᱮᱠᱟ ᱨᱮ ᱵᱟᱰᱟᱭ ᱦᱚᱪᱚ ᱢᱮ ᱞᱟᱹᱜᱤᱫ ᱤᱧ᱾ ᱦᱳᱭ, ᱤᱧ ᱠᱚᱭᱚᱜ ᱠᱟᱛᱮ ᱧᱮᱞᱮᱫ ᱢᱮ ᱫᱚᱧ᱾ ᱚᱸᱰᱮ ᱜᱮ ᱱᱟᱜ ᱞᱟᱹᱭᱟᱢ ᱠᱟᱱᱟ᱾ ᱢᱟᱢᱟ, ᱮᱢ ᱢᱮ᱾ ᱟᱨ ᱠᱟᱹᱴᱤᱡ, ᱟᱨ ᱠᱟᱹᱴᱤᱡ᱾ ᱦᱮᱰᱮᱡ ᱞᱮᱠᱷᱟᱱ ᱵᱟᱰᱟᱭ ᱠᱚᱜᱼᱟ ᱛᱤᱱᱟᱹᱜ ᱵᱚᱲᱚ ᱠᱚᱜ, ᱦᱳᱭ᱾ ᱫᱷᱩᱣᱟᱹ ᱤᱥᱤᱱ ᱪᱟᱞᱟᱜ ᱠᱟᱱᱟ᱾ ᱦᱩᱭᱱᱟ ᱱᱤᱛᱚᱜ ᱞᱮᱴᱚ᱾ ᱦᱚᱸ, ᱞᱮᱴᱚ ᱞᱤᱧ ᱠᱟᱱᱟ᱾ ᱛᱮᱭᱟᱨᱮᱜᱼᱟ ᱞᱤᱧ, ᱵᱮᱱᱟᱣᱮᱜᱼᱟ ᱞᱤᱧ ᱞᱮᱴᱚ᱾ ᱱᱚᱣᱟ ᱫᱚ ᱥᱟᱱᱛᱟᱲᱟᱜ ᱴᱨᱮᱰᱤᱥᱚᱱᱟᱞ ᱦᱳᱭ᱾ ᱡᱚᱢᱟᱜ᱾ ᱥᱩᱠᱨᱤ ᱡᱤᱞ ᱯᱤᱴᱷᱟᱹ ᱟᱨ ᱞᱮᱴᱚ, ᱱᱚᱣᱟ ᱫᱚ ᱢᱟᱥᱴ, ᱡᱷᱚᱛᱚ ᱚᱲᱟᱜ ᱚᱲᱟᱜ ᱨᱮ ᱦᱩᱭᱩᱜ ᱜᱮᱭᱟ᱾ ᱦᱳᱭ᱾ ᱪᱮᱫ ᱡᱤᱞ ᱨᱮᱱᱟᱜ ᱞᱮᱴᱚ ᱵᱤᱱ ᱞᱟᱹᱭᱮᱫᱼᱟ ᱠᱟᱹᱴᱤᱡ? ᱱᱚᱣᱟ ᱫᱚ ᱥᱤᱢ ᱡᱤᱞ ᱞᱮᱴᱚ᱾ ᱥᱤᱢ ᱡᱤᱞ ᱞᱮᱴᱚ᱾ ᱞᱮᱴᱚ ᱫᱚ ᱥᱤᱢ ᱡᱤᱞ ᱟᱨ ᱯᱤᱴᱷᱟᱹ ᱫᱚ ᱥᱩᱠᱨᱤ᱾ ᱥᱩᱠᱨᱤ ᱡᱤᱞ ᱞᱮᱴᱚ ᱵᱮᱥ ᱵᱩᱡᱷᱟᱹᱜ ᱜᱮᱭᱟ, ᱠᱤᱱᱛᱩ ᱵᱟᱨᱭᱟ ᱥᱩᱠᱨᱤ ᱡᱤᱞ ᱛᱚ ᱵᱮᱥ ᱵᱟᱝ ᱦᱩᱭᱩᱜᱼᱟ, ᱚᱱᱟ ᱠᱷᱟᱹᱛᱤᱨ ᱢᱤᱫᱴᱟᱝ ᱫᱚ ᱞᱮᱴᱚᱭᱮᱫᱼᱟ ᱞᱮ, ᱢᱤᱫᱴᱟᱝ ᱫᱚ ᱯᱤᱴᱷᱟᱹᱭᱮᱫᱼᱟ ᱞᱮ᱾ ᱟᱬᱜᱚᱭ, ᱟᱬᱜᱚᱭ᱾ ᱦᱩᱭᱱᱟ? ᱦᱩᱭᱱᱟ, ᱦᱩᱭᱱᱟ, ᱦᱩᱭᱱᱟ᱾ ᱦᱟᱸᱰᱮ ᱢᱟᱱᱤᱭᱟᱹ᱾ ᱢᱟᱱᱤᱭᱟᱹ᱾ ᱩᱠᱩᱨᱤ ᱢᱟᱱᱤᱭᱟᱹ? ᱦᱟᱸᱰᱮ ᱠᱷᱮᱲᱚᱡ᱾ ᱱᱤᱛᱚᱜ ᱞᱮᱴᱚ ᱵᱮᱱᱟᱣ ᱦᱩᱭᱱᱟ᱾ ᱱᱤᱛᱚᱜ ᱱᱤᱭᱟᱹ ᱯᱚᱨᱮ ᱟᱨᱚ ᱟᱹᱰᱤ ᱜᱟᱱ ᱠᱟᱹᱢᱤ ᱢᱮᱱᱟᱜ ᱛᱟᱞᱮᱭᱟ᱾ ᱦᱟᱺᱰᱤ ᱠᱚ ᱵᱚᱰᱚᱡ ᱦᱩᱭᱩᱜᱼᱟ, ᱧᱩ ᱦᱩᱭᱩᱜᱼᱟ, ᱡᱷᱚᱛᱚ ᱛᱟᱺᱜᱤ ᱨᱮ ᱢᱮᱱᱟᱜ ᱠᱚᱣᱟ᱾ ᱛᱚ ᱛᱮᱦᱮᱧ ᱞᱟᱹᱜᱤᱫ ᱱᱤᱱᱟᱹᱜ ᱜᱮ᱾ ᱟᱯᱮ ᱦᱚᱸ ᱠᱚᱢᱮᱱᱴ ᱨᱮ ᱞᱟᱹᱭ ᱯᱮ ᱚᱠᱚᱭ ᱚᱠᱟ ᱞᱮᱠᱟ ᱥᱟᱠᱨᱟᱛ ᱯᱮ ᱢᱟᱱᱟᱣ ᱠᱟᱜ ᱯᱮ, ᱟᱨ ᱟᱞᱮᱭᱟᱜ ᱥᱟᱠᱨᱟᱛ ᱢᱟ ᱱᱚᱝᱠᱟ ᱜᱮ ᱦᱩᱭᱩᱜ ᱠᱟᱱᱟ᱾ ᱛᱚ ᱴᱷᱤᱠ ᱜᱮᱭᱟ, ᱢᱟ ᱛᱚᱵᱮ ᱴᱟᱴᱟ ᱵᱟᱭ ᱵᱟᱭ, ᱟᱵᱟᱨ ᱫᱮᱠᱷᱟ ᱟᱵᱚᱱ ᱱᱮᱠᱥᱴ ᱵᱷᱤᱰᱤᱭᱳ ᱛᱮ᱾ ᱟᱨ ᱱᱚᱣᱟ ᱵᱷᱤᱰᱤᱭᱳ ᱠᱚᱱᱴᱤᱱᱤᱭᱩ ᱪᱟᱹᱞᱩᱜ ᱠᱟᱱᱟ, ᱟᱯᱮ ᱧᱮᱞ ᱛᱟᱵᱚᱱ ᱯᱮ ᱚᱱᱟ ᱦᱟᱺᱰᱤ ᱠᱚ ᱡᱩᱫᱤ ᱢᱟᱱᱮ ᱧᱩᱭᱮᱫᱼᱟ ᱠᱚ, ᱚᱱᱟ ᱠᱚ ᱵᱷᱤᱰᱤᱭᱳ ᱟᱹᱞᱤᱧ ᱦᱚᱸ ᱚᱱᱟ ᱧᱮᱞ ᱯᱮ ᱱᱟᱜ᱾ ᱴᱟᱴᱟ᱾